ᱡᱚᱦᱟᱨ, ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚᱵᱮ ᱫᱮᱞᱟᱵᱚᱱ ᱛᱮᱦᱮᱧᱟᱜ ᱱᱚᱣᱟ ᱞᱟᱭᱤᱵᱷ ᱥᱮᱥᱚᱱ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱱᱤᱛᱚᱜ ᱱᱚᱜᱼᱚᱭ ᱱᱚᱛᱮ ᱵᱟᱦᱨᱮ ᱥᱮᱫ ᱤᱧ ᱦᱮᱡ ᱟᱠᱟᱱᱟ ᱟᱨ ᱵᱟᱦᱨᱮ ᱥᱮᱫ ᱨᱮ ᱦᱤᱱᱟᱹᱧ ᱛᱟᱵᱚᱱᱟ᱾ ᱱᱚᱣᱟ ᱞᱟᱭᱤᱵᱷ ᱨᱮ ᱧᱮᱞ ᱫᱟᱵᱚᱱ ᱫᱟᱨᱮ ᱵᱩᱴᱟᱹ ᱨᱤᱧ ᱛᱤᱸᱜᱩ ᱟᱠᱟᱱᱟ᱾ ᱟᱹᱰᱤ ᱢᱚᱡᱽ ᱞᱳᱠᱮᱥᱚᱱ ᱧᱮᱞᱚᱜ ᱠᱟᱱᱟ᱾ ᱜᱟᱛᱮ ᱠᱚ, ᱛᱮᱦᱮᱧ ᱫᱚ ᱵᱤᱥᱮᱥ ᱠᱟᱛᱮ ᱵᱚᱱ ᱜᱟᱞᱢᱟᱨᱟᱜᱼᱟ, ᱠᱤᱪᱷᱩ ᱠᱤᱪᱷᱩ ᱠᱷᱚᱵᱚᱨ ᱠᱚᱵᱚᱱ ᱵᱟᱲᱟᱭᱟ ᱡᱷᱟᱲᱠᱷᱚᱸᱰ ᱨᱮᱭᱟᱜ ᱥᱮ ᱜᱤᱨᱤᱰᱤ ᱡᱮᱞᱟ ᱨᱮᱭᱟᱜ ᱥᱮ ᱦᱮᱢᱚᱱᱛ ᱥᱚᱨᱮᱱᱟᱜ ᱠᱤᱪᱷᱩ ᱠᱷᱚᱵᱚᱨ ᱠᱚᱵᱚᱱ ᱵᱟᱲᱟᱭᱟ᱾ ᱟᱫᱚ ᱫᱮᱞᱟ ᱵᱚᱱ ᱞᱟᱭᱤᱵᱷ ᱥᱮᱥᱚᱱ ᱨᱮ ᱦᱤᱡᱩᱜ ᱛᱟᱵᱚᱱ ᱯᱮ᱾ ᱱᱚᱜᱼᱚᱭ ᱱᱚᱝᱠᱟ ᱛᱤᱧ ᱪᱟᱞᱟᱜ ᱠᱟᱱᱟ ᱦᱟᱸᱜ ᱚᱲᱟᱜ ᱥᱮᱫ ᱛᱷᱚᱲᱟ, ᱟᱨ ᱪᱟᱞᱟᱜ ᱪᱟᱞᱟᱜ ᱛᱮᱜᱮ ᱟᱵᱚ ᱵᱚᱱ ᱜᱟᱞᱢᱟᱨᱟᱜᱼᱟ᱾ ᱟᱯᱮ ᱞᱟᱭᱤᱵᱷ ᱨᱮ ᱦᱤᱡᱩᱜ ᱛᱟᱵᱚᱱ ᱯᱮ, ᱪᱮᱫᱟᱜ ᱥᱮ ᱟᱹᱰᱤ ᱫᱤᱱ ᱵᱟᱫᱽ ᱞᱟᱭᱤᱵᱷ ᱨᱤᱧ ᱦᱮᱡ ᱠᱟᱱ ᱛᱟᱵᱚᱱᱟ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱡᱷᱟᱲᱠᱷᱚᱸᱰ ᱨᱮ ᱚᱠᱟ ᱞᱮᱠᱟ ᱦᱩᱭᱩᱜ ᱠᱟᱱᱟ, ᱪᱮᱫ ᱠᱚ ᱪᱮᱠᱟ ᱦᱩᱭᱩᱜ ᱠᱟᱱᱟ, ᱟᱨ ᱦᱮᱢᱚᱱᱛ ᱥᱚᱨᱮᱱ ᱟᱵᱚᱨᱮᱱ ᱢᱩᱠᱠᱷᱚᱢᱚᱱᱛᱨᱤ ᱜᱚᱢᱠᱮ ᱟᱹᱰᱤ ᱟᱸᱴ ᱵᱤᱫᱮᱥ ᱛᱮ ᱪᱟᱞᱟᱜ ᱠᱟᱱᱟᱭ, ᱫᱟᱬᱟᱭᱮᱫ ᱛᱟᱵᱚᱱᱟᱭ᱾ ᱟᱫᱚ ᱚᱱᱟ ᱠᱚ ᱵᱟᱠᱷᱨᱟ ᱛᱮᱜᱮ ᱫᱮᱞᱟ ᱵᱚᱱ ᱜᱟᱞᱢᱟᱨᱟᱜᱼᱟ ᱛᱷᱚᱲᱟ ᱜᱟᱱ᱾ ᱛᱚᱵᱮ ᱪᱟᱞᱟᱣᱮᱱ ᱫᱤᱱ ᱨᱮ ᱟᱵᱚᱨᱮᱱ ᱦᱮᱢᱚᱱᱛ ᱥᱚᱨᱮᱱ ᱢᱩᱠᱠᱷᱚᱢᱚᱱᱛᱨᱤ ᱫᱚ ᱵᱤᱫᱮᱥ ᱛᱮᱭ ᱪᱟᱞᱟᱣ ᱞᱮᱱᱟ᱾ ᱟᱨ ᱵᱤᱫᱮᱥ ᱛᱮ ᱪᱟᱞᱟᱣ ᱨᱮᱭᱟᱜ ᱢᱮᱱ ᱢᱚᱠᱥᱚᱫ ᱫᱚ ᱠᱟᱱᱟ ᱯᱩᱸᱡᱤᱯᱟᱹᱛᱤ ᱦᱚᱲ ᱠᱚ ᱥᱟᱞᱟᱜ ᱫᱩᱲᱩᱵ ᱛᱤᱸᱜᱩᱱ ᱥᱮ ᱯᱩᱸᱡᱤᱯᱟᱹᱛᱤ ᱵᱤᱡᱽᱱᱮᱥᱢᱮᱱ ᱠᱚ ᱥᱟᱞᱟᱜ ᱧᱟᱯᱟᱢᱚᱜ ᱮ ᱥᱮᱱ ᱞᱮᱱᱟ ᱵᱟᱝᱢᱟ᱾ ᱟᱨ ᱩᱱᱤ ᱫᱚ ᱚᱸᱰᱮ ᱧᱟᱯᱟᱢ ᱠᱟᱛᱮ ᱦᱮᱡ ᱮᱱᱟᱭ, ᱜᱟᱞᱢᱟᱨᱟᱣ ᱮᱱᱟᱭ᱾ ᱡᱮᱢᱚᱱ ᱩᱱᱠᱩ ᱵᱤᱡᱽᱱᱮᱥᱢᱮᱱ ᱱᱚᱣᱟ ᱡᱷᱟᱲᱠᱷᱚᱸᱰ ᱨᱟᱠᱟᱵ ᱞᱟᱹᱜᱤᱫ ᱛᱮᱠᱚ ᱱᱤᱵᱮᱥ, ᱭᱟᱱᱤ ᱯᱩᱸᱡᱤ ᱠᱚ ᱤᱱᱵᱷᱮᱥᱴ, ᱚᱱᱟ ᱠᱚ ᱜᱟᱞᱢᱟᱨᱟᱜ ᱞᱟᱹᱜᱤᱫ ᱜᱮ ᱩᱱᱤ ᱫᱚᱭ ᱪᱟᱞᱟᱣ ᱞᱮᱱᱟ᱾ ᱟᱫᱚ ᱜᱟᱛᱮ ᱠᱚ, ᱡᱚᱠᱷᱚᱱ ᱩᱱᱤᱭᱮ ᱪᱟᱞᱟᱣ ᱮᱱᱟ, ᱛᱚ ᱡᱷᱟᱲᱠᱷᱚᱸᱰ ᱨᱮ ᱮᱜᱮᱱᱥᱴ ᱯᱟᱨᱴᱤ, ᱭᱟᱱᱤ ᱵᱤᱯᱚᱠᱷ ᱯᱟᱨᱴᱤ ᱫᱚ ᱟᱹᱰᱤ ᱟᱭᱢᱟ ᱞᱮᱠᱟᱱᱟᱜ ᱠᱚ ᱨᱚᱲ ᱠᱮᱫᱟ, ᱵᱟᱝᱢᱟ ᱡᱷᱟᱲᱠᱷᱚᱸᱰ ᱨᱮ ᱱᱤᱛᱚᱜ ᱫᱩᱠ ᱯᱟᱲᱟᱣ ᱟᱠᱟᱱᱟ ᱟᱨ ᱦᱮᱢᱚᱱᱛ ᱥᱚᱨᱮᱱ ᱫᱚ ᱦᱟᱱᱛᱮ ᱱᱟᱛᱮ ᱧᱤᱨ ᱵᱟᱲᱟᱭ ᱠᱟᱱᱟ, ᱵᱤᱫᱮᱥ ᱛᱮ ᱤᱱᱡᱚᱭ ᱞᱟᱹᱜᱤᱫ ᱮ ᱥᱮᱱ ᱠᱟᱱᱟ᱾ ᱟᱫᱚ ᱚᱱᱠᱟᱱ ᱠᱟᱛᱷᱟ ᱫᱚ ᱵᱟᱝ ᱠᱟᱱᱟ, ᱡᱟᱦᱟᱸ ᱟᱵᱚ ᱵᱚᱱ ᱵᱟᱲᱟᱭᱮᱫ ᱠᱟᱱᱟ ᱡᱮ ᱦᱮᱢᱚᱱᱛ ᱥᱚᱨᱮᱱ ᱱᱚᱣᱟ ᱡᱷᱟᱲᱠᱷᱚᱸᱰ ᱨᱟᱡᱽ ᱪᱮᱫ ᱞᱮᱠᱟᱛᱮ ᱨᱟᱠᱟᱵᱟ ᱞᱟᱦᱟ ᱥᱮᱫ, ᱚᱱᱟ ᱠᱚ ᱵᱟᱠᱷᱨᱟ ᱛᱮᱜᱮ ᱩᱱᱤ ᱫᱚ ᱵᱤᱫᱮᱥ ᱛᱮ ᱫᱟᱬᱟᱱᱮ ᱪᱟᱞᱟᱜ ᱠᱟᱱᱟᱭ ᱥᱮ ᱚᱸᱰᱮ ᱵᱤᱫᱮᱥ ᱨᱮᱱ ᱠᱚ ᱥᱟᱞᱟᱜ ᱮ ᱜᱟᱯᱟᱞ ᱢᱟᱨᱟᱜ ᱠᱟᱱᱟ᱾ ᱢᱮᱱᱠᱷᱟᱱ ᱟᱵᱚ ᱵᱟᱵᱚᱱ ᱵᱩᱡᱷᱟᱹᱣ ᱧᱟᱢ ᱮᱫᱟ ᱥᱮ ᱵᱤᱯᱚᱠᱷ ᱠᱚᱫᱚ ᱯᱩᱨᱟᱹᱯᱩᱨᱤ ᱠᱚ ᱥᱤᱫᱷᱟᱹ ᱠᱚ ᱣᱟᱨ ᱮᱫᱟ, ᱵᱟᱝᱢᱟ ᱱᱩᱭ ᱫᱚ ᱟᱹᱣᱲᱤᱭᱟᱜ ᱮ ᱫᱟᱬᱟᱱ ᱠᱟᱱᱟ ᱟᱨ ᱱᱩᱭ ᱫᱚ ᱟᱹᱣᱲᱤᱭᱟᱜ ᱫᱟᱬᱟ ᱠᱟᱛᱮ ᱜᱮ ᱴᱟᱭᱤᱢ ᱮ ᱯᱟᱥ ᱮᱫᱟ, ᱡᱷᱟᱲᱠᱷᱚᱸᱰ ᱫᱚ ᱵᱟᱭ ᱵᱤᱠᱟᱥ ᱫᱟᱲᱮᱭᱟᱜᱼᱟ᱾ ᱟᱫᱚ ᱵᱚᱭᱦᱟ ᱢᱤᱫᱴᱮᱱ ᱟᱢᱮᱢ ᱦᱮᱡ ᱟᱠᱟᱱ ᱛᱟᱵᱚᱱᱟ, ᱠᱚᱢᱮᱱᱴ ᱛᱟᱵᱚᱱ ᱢᱮ ᱚᱠᱟ ᱠᱷᱚᱱ ᱮᱢ ᱦᱮᱡ ᱟᱠᱟᱱᱟ ᱟᱨ ᱚᱠᱚᱭ ᱠᱟᱱᱟᱢ, ᱟᱨ ᱛᱮᱦᱮᱧᱟᱜ ᱜᱟᱞᱢᱟᱨᱟᱣ ᱟᱸᱡᱚᱢ ᱢᱮ᱾ ᱟᱢ ᱦᱚᱸᱢ ᱧᱤᱨ ᱠᱮᱫᱟᱢ, ᱫᱟᱹᱲ ᱠᱮᱫᱟᱢ᱾ ᱛᱚ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱦᱮᱢᱚᱱᱛ ᱠᱚᱞᱯᱚᱱᱟ ᱱᱤᱛᱚᱜ ᱟᱹᱰᱤ ᱡᱳᱨᱥᱳᱨ ᱠᱤᱱ ᱞᱟᱜᱟᱣ ᱠᱟᱱᱟ ᱵᱟᱝᱢᱟ ᱱᱚᱣᱟ ᱡᱷᱟᱲᱠᱷᱚᱸᱰ ᱪᱮᱫ ᱞᱮᱠᱟᱛᱮ ᱨᱟᱠᱟᱵᱚᱜᱼᱟ, ᱪᱮᱫ ᱞᱮᱠᱟᱛᱮ ᱱᱚᱣᱟ ᱦᱟᱨᱟ ᱵᱩᱨᱩᱜᱼᱟ, ᱚᱱᱟ ᱤᱭᱟᱹᱛᱮ ᱩᱱᱠᱤᱱ ᱠᱤᱱ ᱞᱟᱜᱟᱣ ᱠᱟᱱᱟ, ᱠᱩᱨᱩᱢᱩᱴᱩᱭ ᱫᱟᱠᱤᱱ᱾ ᱟᱨ ᱛᱮᱦᱮᱧ ᱟᱵᱚ ᱵᱚᱱ ᱵᱟᱲᱟᱭᱟ ᱡᱷᱟᱲᱠᱷᱚᱸᱰ ᱜᱤᱨᱤᱰᱤ ᱡᱮᱞᱟ ᱨᱮᱭᱟᱜ ᱢᱤᱫᱴᱮᱱ ᱱᱤᱭᱩᱡᱽ ᱥᱮ ᱡᱷᱟᱲᱠᱷᱚᱸᱰ ᱨᱮ ᱱᱤᱛᱚᱜ ᱢᱤᱫᱴᱮᱱᱮ ᱨᱟᱠᱟᱵ ᱟᱠᱟᱫᱟ ᱠᱚᱱᱴᱨᱳᱵᱷᱟᱨᱥᱤ ᱢᱮᱛᱟᱜ ᱪᱟᱦᱮ ᱡᱟᱦᱟᱱᱟᱜ ᱜᱮ ᱵᱚᱱ ᱢᱮᱛᱟᱣᱟᱜ, ᱡᱮ ᱥᱩᱨᱮᱥ ᱢᱩᱨᱢᱩ ᱵᱚᱱ ᱵᱟᱲᱟᱭ ᱜᱮᱭᱟ, ᱡᱟᱦᱟᱸᱭ ᱫᱚ ᱡᱟᱛᱨᱟ, ᱯᱷᱩᱴᱵᱚᱞ ᱮᱱᱮᱡ, ᱱᱚᱣᱟ ᱠᱚ ᱵᱚᱱᱫᱚ ᱨᱮᱭᱟᱜ ᱢᱤᱫᱴᱮᱱ ᱚᱵᱷᱤᱭᱟᱱ ᱞᱮᱠᱟᱭ ᱪᱟᱹᱞᱩ ᱟᱠᱟᱫᱟ᱾ ᱟᱫᱚ ᱜᱟᱛᱮ ᱠᱚ, ᱱᱤᱛ ᱦᱟᱹᱵᱤᱡ ᱛᱮ ᱵᱚᱱᱫᱚ ᱵᱟᱝ ᱵᱚᱱᱫ ᱠᱟᱱᱟ, ᱡᱟᱛᱨᱟ ᱦᱚᱸ ᱪᱟᱞᱟᱜ ᱠᱟᱱ ᱜᱮᱭᱟ, ᱯᱨᱚᱛᱮᱠ ᱡᱟᱭᱜᱟ ᱨᱮ ᱪᱟᱞᱟᱜ ᱠᱟᱱ ᱜᱮᱭᱟ᱾ ᱡᱟᱦᱟᱸ ᱨᱮᱫᱚ ᱫᱤᱱ ᱵᱮᱲᱟ ᱪᱟᱞᱟᱜ ᱠᱟᱱᱟ, ᱡᱟᱦᱟᱸ ᱨᱮᱫᱚ ᱧᱤᱫᱟᱹ ᱵᱮᱲᱟ ᱪᱟᱞᱟᱜ ᱠᱟᱱᱟ, ᱢᱮᱱᱠᱷᱟᱱ ᱡᱟᱛᱨᱟ ᱫᱚ ᱪᱟᱞᱟᱜ ᱠᱟᱱ ᱜᱮᱭᱟ᱾ ᱟᱨ ᱜᱤᱨᱤᱰᱤ ᱡᱮᱞᱟ ᱨᱮ ᱯᱤᱨᱴᱟᱬ ᱯᱨᱚᱠᱷᱚᱸᱰ ᱨᱮ ᱢᱤᱫᱴᱮᱱ ᱟᱛᱳ ᱨᱮ ᱡᱟᱛᱨᱟ ᱦᱩᱭᱱᱟ ᱪᱟᱞᱟᱣᱮᱱ ᱱᱚᱣᱟ ᱥᱚᱨᱚᱥᱚᱛᱤ ᱵᱷᱟᱥᱚᱱ ᱥᱮ ᱥᱚᱨᱚᱥᱚᱛᱤ ᱯᱩᱡᱟᱹ ᱞᱟᱥᱟᱲᱦᱮᱫ ᱛᱮ᱾ ᱟᱨ ᱚᱱᱟ ᱡᱟᱛᱨᱟ ᱫᱚ ᱧᱤᱫᱟᱹ ᱡᱟᱛᱨᱟ ᱛᱟᱦᱮᱸ ᱞᱮᱱᱟ᱾ ᱟᱨ ᱚᱱᱟ ᱡᱟᱛᱨᱟ ᱨᱮ ᱟᱹᱰᱤ ᱟᱸᱴ ᱥᱮ ᱟᱹᱰᱤ ᱢᱟᱨᱟᱝ ᱢᱤᱫᱴᱮᱱ ᱵᱮᱵᱟᱹᱲᱤᱡ ᱦᱩᱭᱮᱱᱟ᱾ ᱜᱟᱛᱮ ᱠᱚ, ᱱᱚᱣᱟ ᱵᱮᱵᱟᱹᱲᱤᱡ ᱫᱚ ᱱᱚᱝᱠᱟ ᱞᱮᱠᱟ ᱦᱩᱭᱮᱱᱟ ᱡᱮ ᱚᱸᱰᱮ ᱡᱟᱛᱨᱟ ᱠᱷᱚᱱ ᱧᱮᱞ ᱢᱚᱠᱚᱧ ᱠᱟᱛᱮ, ᱦᱩᱭ ᱫᱟᱲᱮᱭᱟᱜᱼᱟ ᱧᱤᱫᱟᱹ ᱚᱠᱛᱮ ᱨᱮᱜᱮ ᱥᱮ ᱧᱩᱦᱩᱢ ᱧᱚᱜ ᱨᱮᱜᱮ ᱥᱮ ᱡᱚᱞᱫᱤ ᱧᱚᱜ ᱨᱮ ᱩᱱᱠᱤᱱ ᱵᱟᱨᱭᱟ ᱠᱩᱲᱤ ᱜᱤᱫᱽᱨᱟᱹ ᱠᱤᱱ ᱦᱤᱡᱩᱜ ᱠᱟᱱ ᱛᱟᱦᱮᱱᱟ ᱟᱨ ᱩᱱᱠᱤᱱ ᱥᱟᱞᱟᱜ 10-12ᱴᱤ ᱠᱚᱲᱟ ᱛᱮ ᱢᱤᱞᱟᱹᱣ ᱠᱟᱛᱮ ᱱᱟᱦᱟᱪᱟᱨ ᱦᱩᱭᱮᱱᱟ᱾ ᱟᱨ ᱱᱩᱠᱩ ᱱᱟᱦᱟᱪᱟᱨ ᱠᱚᱦᱚᱸ ᱦᱚᱲ ᱜᱮ ᱯᱟᱥᱮᱱ ᱠᱚ ᱛᱟᱦᱮᱸ ᱞᱮᱱᱟ, ᱱᱚᱝᱠᱟ ᱠᱚ ᱞᱟᱹᱭᱫᱟ᱾ ᱤᱧ ᱯᱷᱳᱱ ᱛᱤᱧ ᱜᱟᱞᱢᱟᱨᱟᱣ ᱞᱮᱱᱟ, ᱟᱫᱚ ᱠᱚ ᱞᱟᱹᱭᱫᱟ ᱵᱟᱝᱢᱟ ᱦᱚᱲ ᱜᱮᱠᱚ ᱛᱟᱦᱮᱸ ᱞᱮᱱᱟ ᱟᱨ ᱩᱱᱠᱤᱱ ᱠᱚ ᱱᱟᱦᱟᱪᱟᱨ ᱠᱮᱫ ᱠᱤᱱᱟ᱾ ᱟᱨ ᱱᱚᱝᱠᱟ ᱠᱚ ᱱᱟᱦᱟᱪᱟᱨ ᱠᱮᱫ ᱠᱤᱱᱟ, ᱢᱟᱱᱮ ᱢᱤᱫᱴᱮᱱ ᱫᱚ ᱦᱳᱥ ᱦᱟᱣᱟᱥ ᱜᱮ ᱚᱴᱟᱝ ᱩᱛᱟᱹᱨᱮᱱ ᱛᱟᱭᱟ᱾ ᱵᱟᱭ ᱫᱤᱥᱟᱹᱭᱮᱫ ᱛᱟᱦᱮᱱᱟ, ᱥᱮ ᱫᱤᱥᱟᱹ ᱛᱩᱞᱩᱡ ᱦᱚᱸ ᱩᱱᱤ ᱫᱚ ᱟᱭᱟᱜ ᱡᱤᱣᱤ ᱱᱚᱥᱴᱚᱭ ᱨᱮᱭᱟᱜ ᱮ ᱠᱩᱨᱩᱢᱩᱴᱩᱭᱮᱫ ᱛᱟᱦᱮᱱᱟ᱾ ᱟᱨ ᱩᱱᱤ ᱫᱚ ᱯᱟᱹᱥᱤ ᱜᱩᱡᱩᱜ ᱮ ᱢᱮᱱᱮᱫ ᱠᱟᱱ ᱛᱟᱦᱮᱱᱟ᱾ ᱢᱮᱱᱠᱷᱟᱱ ᱜᱟᱛᱮ ᱠᱚ, ᱩᱱᱤ ᱟᱛᱳ ᱨᱮᱱ ᱠᱤᱪᱷᱩ ᱦᱚᱲ ᱠᱚ ᱧᱮᱞ ᱠᱮᱫᱮᱭᱟ ᱟᱨ ᱩᱱᱤ ᱫᱚᱠᱚ ᱵᱟᱧᱪᱟᱣ ᱠᱮᱫᱮᱭᱟ᱾ ᱟᱨ ᱫᱳᱥᱤ ᱫᱚᱠᱚ ᱥᱟᱵ ᱟᱠᱟᱱᱟ ᱱᱟᱦᱟᱜ, ᱱᱚᱝᱠᱟ ᱵᱟᱲᱟᱭ ᱧᱟᱢᱚᱜ ᱠᱟᱱᱟ᱾ ᱟᱨ ᱩᱱᱠᱩ ᱫᱳᱥᱤ ᱱᱤᱭᱟᱹᱜᱤᱧ ᱢᱮᱱᱟ, ᱠᱟᱹᱲᱤ ᱥᱮ ᱠᱟᱹᱲᱤ ᱥᱟᱡᱟ ᱠᱚ ᱧᱟᱢ ᱡᱮᱢᱚᱱ᱾ ᱟᱫᱚ ᱡᱟᱛᱨᱟ ᱠᱚ ᱱᱚᱣᱟ ᱵᱚᱱᱫᱚ ᱦᱩᱭ ᱞᱮᱱᱠᱷᱟᱱ ᱢᱟ ᱵᱷᱟᱜᱮ ᱜᱮ, ᱟᱨ ᱵᱟᱝ ᱵᱚᱱᱫᱚᱜ ᱠᱟᱱ ᱠᱷᱟᱱ ᱫᱚ ᱱᱚᱣᱟ ᱫᱚ ᱥᱤᱥᱴᱮᱢᱮᱴᱤᱠ ᱛᱮ ᱧᱮᱧᱮᱞ ᱦᱚᱲ ᱦᱚᱸ ᱧᱮᱞ ᱪᱟᱹᱦᱤ᱾ ᱟᱨ ᱟᱵᱚ ᱵᱚᱱ ᱵᱟᱲᱟᱭ ᱫᱟᱲᱮᱭᱟᱜᱼᱟ, ᱮᱠᱞᱟ ᱮᱠᱞᱟ ᱠᱩᱲᱤ ᱜᱤᱫᱽᱨᱟᱹ ᱫᱟᱬᱟᱱ ᱫᱚ ᱮᱠᱟᱞ ᱢᱟᱱᱮ ᱫᱤᱠᱠᱟᱹᱛ ᱧᱚᱜ ᱜᱮᱭᱟ ᱥᱮ ᱯᱩᱨᱟᱹᱯᱩᱨᱤ ᱫᱤᱠᱠᱟᱹᱛ ᱜᱮᱭᱟ᱾ ᱮᱱᱛᱮᱦᱚᱸ ᱠᱩᱲᱤ ᱜᱤᱫᱽᱨᱟᱹ ᱠᱚ ᱥᱮ ᱜᱟᱨᱡᱮᱱ ᱠᱚ ᱵᱟᱵᱚᱱ ᱦᱩᱫᱤᱥ ᱧᱟᱢ ᱮᱫᱟ ᱡᱮ ᱤᱧ ᱨᱮᱱ ᱜᱤᱫᱽᱨᱟᱹ ᱚᱠᱟᱛᱮᱭ ᱪᱟᱞᱟᱜ ᱠᱟᱱᱟ, ᱚᱠᱚᱭ ᱥᱟᱶᱛᱮ ᱪᱟᱞᱟᱜ ᱠᱟᱱᱟ, ᱱᱚᱣᱟ ᱠᱚ ᱵᱟᱵᱚᱱ ᱪᱮᱥᱴᱟᱭᱮᱫᱟ᱾ ᱟᱨ ᱚᱱᱟ ᱛᱮᱜᱮ ᱟᱵᱚ ᱠᱚ ᱛᱟᱞᱟᱨᱮ ᱥᱮ ᱟᱵᱚᱣᱟᱜ ᱥᱟᱱᱛᱟᱞ ᱥᱚᱢᱟᱡᱽ ᱨᱮᱱ ᱵᱤᱴᱤ ᱠᱚ ᱥᱮ ᱵᱟᱹᱦᱩ ᱠᱚ ᱛᱟᱞᱟᱨᱮ ᱱᱟᱦᱟᱪᱟᱨ ᱦᱩᱭᱩᱜ ᱠᱟᱱᱟ, ᱱᱟᱦᱟᱪᱟᱨ ᱠᱟᱛᱮ ᱜᱚᱡ ᱦᱚᱸᱠᱚ ᱜᱚᱡ ᱮᱫ ᱠᱚᱣᱟ᱾ ᱢᱮᱱᱠᱷᱟᱱ ᱱᱚᱣᱟ ᱡᱮ ᱛᱟᱡᱟ ᱠᱷᱚᱵᱚᱨ ᱵᱚᱱ ᱵᱟᱲᱟᱭ ᱧᱟᱢᱮᱫ ᱠᱟᱱᱟ, ᱦᱚᱞᱟ ᱜᱮ ᱥᱮ ᱢᱟᱦᱫᱮᱨ ᱦᱤᱞᱳᱜ ᱜᱮ ᱱᱚᱜᱼᱚᱭ ᱱᱚᱝᱠᱟ ᱜᱷᱚᱴᱚᱱᱟ ᱜᱷᱚᱴᱟᱣᱱᱟ᱾ ᱟᱨ ᱱᱚᱣᱟ ᱜᱷᱚᱴᱚᱱ ᱨᱮ ᱟᱹᱰᱤ ᱢᱟᱨᱟᱝ ᱦᱟᱫᱥᱟ ᱦᱩᱭᱱᱟ, ᱡᱮ ᱨᱮᱯ ᱦᱩᱭᱱᱟ ᱥᱮ ᱵᱚᱞᱟᱛᱠᱟᱨ ᱦᱩᱭᱱᱟ, ᱱᱟᱦᱟᱪᱟᱨ ᱦᱩᱭᱱᱟ ᱟᱵᱚ ᱥᱟᱱᱛᱟᱞ ᱠᱚ᱾ ᱥᱟᱶᱛᱮ, ᱥᱟᱱᱛᱟᱞ ᱠᱩᱲᱤ ᱠᱚ ᱥᱟᱶᱛᱮ ᱱᱟᱦᱟᱪᱟᱨ ᱥᱮ ᱵᱟᱞᱟᱛᱠᱟᱨ, ᱨᱮᱯ, ᱱᱚᱣᱟ ᱠᱚᱫᱚ ᱦᱟᱢᱮᱥᱟ ᱦᱤᱡᱩᱜ ᱛᱮᱜᱮ, ᱦᱩᱭᱩᱜ ᱛᱮᱜᱮ ᱢᱮᱱᱟᱜᱼᱟ᱾ ᱢᱮᱱᱠᱷᱟᱱ ᱮᱱᱛᱮᱦᱚᱸ ᱟᱵᱚᱨᱮᱱ ᱵᱟᱹᱦᱩ ᱵᱤᱴᱤ ᱜᱤᱫᱟᱹᱨ ᱠᱚ ᱵᱟᱠᱚ ᱵᱩᱡᱷᱟᱹᱣᱮᱫ ᱛᱟᱵᱚᱱᱟ, ᱮᱠᱞᱟ ᱜᱮᱠᱚ ᱪᱟᱞᱟᱜᱼᱟ ᱟᱨ ᱧᱤᱫᱟᱹ ᱵᱮᱲᱟ ᱦᱟᱱᱛᱮ ᱱᱟᱛᱮ ᱠᱚ ᱫᱟᱬᱟ ᱵᱟᱲᱟᱭᱟ᱾ ᱡᱩᱫᱤ ᱟᱢ ᱡᱟᱛᱨᱟ ᱧᱮᱞᱮᱢ ᱪᱟᱞᱟᱣ, ᱥᱤᱫᱷᱟᱹ ᱡᱟᱛᱨᱟ ᱧᱮᱞ ᱢᱮ ᱟᱨ ᱥᱮᱛᱟᱜ ᱮᱱ ᱜᱮ ᱟᱨ ᱚᱲᱟᱜ ᱛᱮ ᱦᱤᱡᱩᱜ ᱢᱮ, ᱛᱚ ᱟᱢ ᱥᱟᱶᱛᱮ ᱪᱮᱫ ᱱᱟᱦᱟᱪᱟᱨ ᱦᱚᱸ ᱵᱟᱝ ᱦᱩᱭ ᱫᱟᱲᱮᱭᱟᱜᱼᱟ᱾ ᱢᱮᱱᱠᱷᱟᱱ ᱟᱢ ᱫᱚ ᱡᱟᱛᱨᱟ ᱧᱩᱛᱩᱢ ᱛᱮ ᱚᱲᱟᱜ ᱠᱷᱚᱱᱮᱢ ᱩᱰᱩᱠ ᱟᱠᱟᱱᱟ ᱟᱨ ᱟᱢ ᱫᱚ ᱚᱠᱟ ᱠᱚᱥᱮᱫ ᱪᱚ ᱦᱟᱱᱛᱮ ᱱᱟᱛᱮ ᱫᱟᱬᱟ ᱵᱟᱲᱟᱭᱟ ᱟᱨᱮᱢ ᱪᱤᱞᱤ ᱠᱚᱪᱚᱢ ᱧᱟᱯᱟᱢ ᱠᱚᱣᱟᱢ, ᱜᱟᱯᱟᱞ ᱢᱟᱨᱟᱜ ᱟᱢ᱾ ᱛᱚ ᱱᱚᱝᱠᱟ ᱞᱮᱠᱟᱛᱮ ᱟᱹᱰᱤ ᱢᱩᱥᱠᱤᱞ ᱫᱚ ᱦᱩᱭᱩᱜᱚᱜ ᱠᱟᱱᱟ᱾ ᱛᱮᱦᱮᱧ ᱟᱵᱚᱨᱮᱱ ᱟᱹᱰᱤ ᱡᱟᱭᱜᱟ ᱨᱮ ᱵᱤᱴᱤ ᱠᱚ ᱥᱮ ᱵᱚᱭᱦᱟ ᱠᱚ ᱢᱤᱥᱨᱟ ᱠᱚ ᱱᱟᱦᱟᱪᱟᱨ ᱦᱚᱪᱚᱜ ᱠᱟᱱ ᱛᱟᱵᱚᱱᱟ, ᱢᱮᱱᱠᱷᱟᱱ ᱟᱵᱚ ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱᱟ᱾ ᱪᱷᱟᱹᱛᱤᱠ ᱡᱟᱹᱛ ᱠᱚ ᱟᱵᱚᱨᱮᱱ ᱠᱩᱲᱤ ᱜᱤᱫᱽᱨᱟᱹ ᱥᱮ ᱟᱵᱚᱨᱮᱱ ᱵᱤᱴᱤ ᱠᱚ, ᱦᱚᱯᱚᱱ ᱮᱨᱟ ᱢᱤᱥᱨᱟ ᱠᱚ ᱥᱟᱶᱛᱮ ᱠᱚ ᱱᱟᱦᱟᱪᱟᱨ ᱠᱚ ᱠᱟᱹᱢᱤᱭᱮᱫ ᱠᱟᱱᱟ, ᱟᱨ ᱟᱵᱚ ᱪᱮᱫ ᱜᱮ ᱵᱟᱵᱚᱱ ᱪᱮᱠᱟ ᱫᱟᱲᱮᱭᱟᱜ ᱠᱟᱱᱟ᱾ ᱡᱟᱦᱟᱸᱭ ᱫᱚ ᱱᱟᱦᱟᱪᱟᱨ ᱠᱟᱛᱮ ᱠᱚ ᱜᱚᱡ ᱦᱚᱸᱠᱚ ᱜᱚᱡ ᱜᱤᱰᱤ ᱠᱟᱠᱚ ᱠᱟᱱᱟ, ᱡᱟᱦᱟᱸᱭ ᱫᱚ ᱱᱟᱦᱟᱪᱟᱨ ᱠᱟᱛᱮ ᱠᱚ ᱦᱤᱠᱟᱹᱣ ᱟᱠᱚ ᱠᱟᱱᱟ᱾ ᱟᱫᱚ ᱚᱱᱠᱟ ᱜᱮ ᱱᱚᱣᱟ ᱜᱤᱨᱤᱰᱤ ᱨᱮᱭᱟᱜ ᱜᱷᱚᱴᱚᱱᱟ ᱦᱚᱸ ᱠᱟᱱᱟ, ᱱᱟᱦᱟᱪᱟᱨ ᱠᱟᱛᱮ ᱦᱤᱠᱟᱹᱣ ᱠᱟᱣᱫᱮᱭᱟᱠᱚ᱾ ᱟᱨ ᱵᱟᱨᱭᱟ ᱜᱤᱫᱽᱨᱟᱹ ᱠᱚ ᱞᱟᱹᱭᱮᱫ ᱠᱤᱱᱟᱹ, ᱩᱱᱠᱤᱱ ᱫᱚ ᱟᱹᱰᱤ ᱢᱩᱥᱠᱤᱞ ᱦᱟᱞᱚᱛ ᱨᱮ ᱢᱮᱱᱟᱜ ᱠᱤᱱᱟ᱾ ᱜᱟᱛᱮ ᱠᱚ, ᱵᱤᱪ ᱯᱷᱳᱱ ᱦᱮᱡ ᱠᱟᱱ ᱛᱟᱦᱮᱱᱟ, ᱚᱱᱟ ᱥᱮᱫ ᱜᱮ ᱛᱷᱚᱲᱟ ᱜᱟᱱ ᱜᱟᱞᱢᱟᱨᱟᱜ ᱠᱟᱱ ᱛᱟᱵᱚᱱ ᱛᱟᱦᱮᱱᱤᱧ᱾ ᱟᱫᱚ ᱡᱟᱭ ᱵᱟᱦᱳ, ᱟᱵᱚᱣᱟᱜ ᱥᱚᱢᱟᱡᱽ ᱟᱹᱰᱤ ᱨᱤᱞᱟᱹᱢᱟᱞᱟ ᱜᱮᱛᱟ ᱵᱚᱱᱟ, ᱥᱟᱱᱛᱟᱞ ᱥᱚᱢᱟᱡᱽ᱾ ᱟᱨ ᱡᱟᱦᱟᱸ ᱡᱟᱛᱨᱟ ᱠᱚ ᱩᱫᱩᱜ ᱮᱫ ᱠᱟᱱ, ᱱᱚᱣᱟ ᱡᱟᱛᱨᱟ ᱠᱚᱦᱚᱸ ᱢᱤᱫᱴᱮᱱ ᱢᱚᱱᱳᱨᱚᱧᱡᱚᱱ ᱤᱭᱟᱹ ᱛᱮᱠᱚ ᱩᱫᱩᱜ ᱮᱫᱟ, ᱥᱮ ᱦᱚᱲ ᱠᱚ ᱥᱮ ᱟᱵᱚ ᱠᱚᱠᱚ ᱢᱚᱱᱳᱨᱚᱧᱡᱚᱱ ᱦᱚᱪᱚᱭᱮᱫ ᱵᱚᱱᱟ, ᱟᱨ ᱟᱠᱚ ᱦᱚᱸ ᱠᱤᱪᱷᱩ ᱜᱟᱱ ᱯᱚᱭᱥᱟ ᱠᱚ ᱟᱨᱡᱟᱣ ᱡᱚᱱᱟᱜ ᱠᱟᱱᱟ, ᱨᱩᱡᱤ ᱨᱩᱴᱤ ᱪᱟᱞᱟᱜ ᱠᱟᱱ ᱛᱟᱠᱚᱣᱟ᱾ ᱠᱟᱞᱟᱠᱟᱨ ᱠᱟᱱᱟ ᱠᱚ, ᱮᱠᱴᱚᱨ ᱮᱠᱴᱨᱮᱥ ᱠᱟᱱᱟ ᱠᱚ, ᱚᱱᱟᱛᱮ ᱩᱱᱠᱩ ᱦᱚᱸ ᱠᱟᱢᱟᱣ ᱞᱟᱹᱜᱤᱫ ᱤᱭᱟᱹᱛᱮ ᱱᱚᱣᱟ ᱯᱨᱳᱜᱨᱟᱢ ᱠᱚᱫᱚ ᱪᱟᱞᱟᱜ ᱠᱟᱱᱟ᱾ ᱛᱚ ᱟᱹᱰᱤ ᱫᱤᱱ ᱠᱷᱚᱱ ᱜᱮ ᱱᱚᱣᱟ ᱯᱨᱳᱜᱨᱟᱢ ᱪᱟᱞᱟᱜ ᱠᱟᱱᱟ, ᱟᱨ ᱯᱟᱹᱦᱤᱞ ᱫᱚ ᱟᱹᱰᱤ ᱢᱚᱡᱽ ᱜᱮ ᱱᱚᱣᱟ ᱯᱨᱳᱜᱨᱟᱢ ᱪᱟᱞᱟᱜ ᱠᱟᱱ ᱛᱟᱦᱮᱱᱟ᱾ ᱚᱠᱟ ᱨᱮᱜᱮ ᱵᱟᱹᱲᱤᱡ ᱥᱮ ᱱᱚᱝᱠᱟ ᱜᱷᱚᱴᱚᱱᱟ ᱠᱚᱫᱚ ᱵᱟᱵᱚᱱ ᱟᱸᱡᱚᱢ ᱵᱟᱲᱟᱭᱮᱫ ᱛᱟᱦᱮᱱᱟ᱾ ᱢᱮᱱᱠᱷᱟᱱ ᱠᱤᱪᱷᱩ ᱥᱟᱞ ᱠᱷᱚᱱ ᱟᱹᱰᱤ ᱡᱟᱹᱥᱛᱤ ᱱᱚᱝᱠᱟᱱᱟᱜ ᱜᱷᱚᱴᱚᱱᱟ ᱜᱷᱟᱴᱟᱜ ᱠᱟᱱᱟ᱾ ᱟᱨ ᱟᱵᱚᱨᱮᱱ ᱵᱟᱹᱦᱩ ᱵᱤᱴᱤ ᱱᱟᱦᱟᱪᱟᱨ ᱠᱟᱛᱮ ᱠᱚ ᱜᱚᱡ ᱜᱤᱰᱤ ᱠᱟᱠᱚ ᱠᱟᱱᱟ᱾ ᱟᱹᱰᱤ ᱡᱟᱭᱜᱟ ᱨᱮ ᱦᱩᱭᱩᱜ ᱠᱟᱱᱟ, ᱡᱟᱦᱟᱸᱭ ᱫᱚ ᱱᱟᱦᱟᱪᱟᱨ ᱦᱚᱪᱚᱜ ᱠᱟᱱᱟ ᱠᱚ, ᱩᱱᱤ ᱠᱟᱴ ᱪᱮᱫ ᱦᱚᱸ ᱵᱟᱝ ᱥᱩᱡᱷᱟᱹᱣᱟᱭ ᱠᱟᱱ ᱠᱷᱟᱡ ᱯᱟᱹᱥᱤ ᱠᱟᱛᱮ ᱠᱚ ᱜᱩᱡᱩᱜ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ, ᱟᱵᱚ ᱥᱟᱱᱛᱟᱞ ᱥᱚᱢᱟᱡᱽ ᱨᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱤᱛᱚᱜ ᱦᱚᱴᱟᱛ ᱠᱚᱨᱮᱜᱟ ᱱᱚᱣᱟ ᱡᱟᱛᱨᱟ ᱠᱚᱦᱚᱸ ᱵᱟᱝ ᱵᱚᱱᱫᱚ ᱜᱚᱫᱚᱜ ᱠᱟᱱᱟ ᱥᱮ ᱵᱟᱝ ᱵᱚᱱᱫᱚᱜᱼᱟ᱾ ᱪᱮᱫᱟᱜ ᱥᱮ ᱟᱵᱚ ᱵᱚᱱ ᱵᱟᱲᱟᱭ ᱜᱮᱭᱟ, ᱦᱚᱴᱟᱛ ᱠᱚᱨᱮ ᱡᱟᱦᱟᱱᱟᱜ ᱡᱤᱱᱤᱥ ᱫᱚ ᱵᱟᱝ ᱵᱚᱱᱫᱚᱜᱼᱟ᱾ ᱟᱨ ᱵᱤᱥᱮᱥ ᱠᱟᱛᱮ ᱱᱚᱣᱟ ᱨᱮ ᱟᱵᱚᱣᱟᱜ ᱥᱚᱢᱟᱡᱽ ᱨᱮ ᱢᱤᱫᱴᱮᱱ ᱟᱹᱰᱤ ᱢᱟᱨᱟᱝ ᱵᱟᱹᱲᱤᱡᱟᱜ ᱫᱚ ᱪᱮᱫ ᱠᱟᱱᱟ? ᱱᱟᱥᱟ, ᱦᱟᱺᱰᱤ ᱯᱟᱹᱣᱨᱟᱹ ᱡᱟᱦᱟᱸ ᱫᱚ ᱟᱹᱠᱷᱨᱤᱧᱚᱜ ᱠᱟᱱ ᱢᱮᱞᱟ ᱴᱷᱮᱞᱟ ᱨᱮ, ᱱᱚᱣᱟ ᱫᱚ ᱟᱹᱰᱤ ᱢᱟᱨᱟᱝ ᱢᱤᱫᱴᱮᱱ ᱵᱤᱥ ᱠᱟᱱᱟ᱾ ᱟᱨ ᱱᱚᱣᱟ ᱦᱟᱺᱰᱤ ᱯᱟᱹᱣᱨᱟᱹ ᱩᱱᱟᱹᱜ ᱪᱷᱩᱴ ᱟᱹᱠᱷᱨᱤᱧᱚᱜ ᱠᱟᱨᱚᱱ ᱛᱮᱜᱮ ᱟᱵᱚᱣᱟᱜ ᱥᱚᱢᱟᱡᱽ ᱨᱮ ᱱᱤᱛᱚᱜ ᱱᱟᱦᱟᱪᱟᱨ ᱠᱚᱫᱚ ᱦᱩᱭᱩᱜᱚᱜ ᱠᱟᱱᱟ᱾ ᱪᱮᱫᱟᱜ ᱥᱮ ᱡᱟᱦᱟᱸᱭ ᱦᱚᱲ ᱜᱮ ᱦᱟᱺᱰᱤ ᱧᱩ ᱞᱮᱠᱷᱟᱱ ᱩᱱᱤᱭᱟᱜ ᱵᱚᱛᱚᱨ ᱠᱚᱫᱚ ᱥᱟᱱᱟᱢ ᱪᱟᱵᱟ ᱩᱛᱟᱹᱨᱚᱜ ᱠᱟᱱ ᱛᱟᱭᱟ᱾ ᱟᱨ ᱩᱱᱤ ᱫᱚ ᱡᱟᱦᱟᱱᱟᱜ ᱮ ᱢᱚᱱᱮᱭᱟ, ᱡᱟᱦᱟᱱᱟᱜ ᱵᱮᱥᱟᱜ ᱵᱟᱹᱲᱤᱡᱟᱜ ᱡᱟᱦᱟᱱᱟᱜ ᱜᱮ ᱢᱚᱱᱮᱭᱟ, ᱩᱱᱤ ᱫᱚ ᱚᱱᱟᱜᱮᱭ ᱠᱟᱹᱢᱤᱭᱟ᱾ ᱚᱱᱟᱛᱮ ᱟᱵᱚᱨᱮᱱ ᱱᱚᱣᱟ ᱪᱮᱫ ᱞᱮᱠᱟ ᱛᱮᱵᱚᱱ ᱵᱚᱱᱫᱚᱭᱟ, ᱚᱱᱟ ᱡᱩᱫᱤ ᱡᱚᱛᱚ ᱦᱚᱲ ᱵᱚᱱ ᱠᱩᱨᱩᱢᱩᱴᱩ ᱞᱮᱠᱷᱟᱡ, ᱱᱤᱥᱪᱚᱭ ᱜᱮ ᱱᱚᱣᱟ ᱡᱟᱛᱨᱟ ᱯᱟᱛᱨᱟ ᱦᱚᱸ ᱵᱚᱱᱫᱚᱜᱼᱟ ᱟᱡ ᱛᱮᱜᱮ᱾ ᱢᱮᱱᱠᱷᱟᱱ ᱟᱵᱚ ᱵᱟᱵᱚᱱ ᱠᱩᱨᱩᱢᱩᱴᱩᱭᱮᱫᱟ, ᱠᱷᱟᱹᱞᱤ ᱵᱚᱱ ᱴᱟᱨᱜᱮᱴᱮᱫ ᱠᱟᱱᱟ ᱡᱮ ᱢᱮᱱᱛᱮ ᱵᱚᱱᱫᱚᱜ ᱪᱟᱹᱦᱤ᱾ ᱟᱨᱮ, ᱟᱯᱱᱟᱨ ᱴᱷᱮᱡ ᱜᱮ ᱥᱟᱱᱟᱢᱟᱜ ᱢᱮᱱᱟᱜᱼᱟ᱾ ᱟᱯᱱᱟᱨ ᱟᱯᱱᱟᱨ ᱜᱷᱟᱨᱚᱸᱡᱽ ᱨᱮᱱ ᱡᱟᱦᱟᱸᱭ ᱜᱤᱫᱽᱨᱟᱹ ᱠᱚ ᱥᱮ ᱞᱟᱹᱴᱩ ᱦᱚᱲ ᱠᱚ ᱡᱟᱛᱨᱟ ᱧᱮᱞ ᱠᱚ ᱪᱟᱞᱟᱜ ᱠᱟᱱᱟ, ᱛᱚ ᱟᱵᱚ ᱡᱟᱛᱨᱟ ᱧᱮᱧᱮᱞ ᱜᱮ ᱵᱟᱵᱚᱱ ᱪᱟᱞᱟᱜᱼᱟ, ᱪᱤᱠᱟᱛᱮ ᱪᱟᱞᱟᱜ ᱛᱟᱠᱚᱣᱟ ᱡᱟᱛᱨᱟ? ᱟᱯᱱᱮ ᱟᱯ ᱜᱮ ᱵᱚᱱᱫᱚᱜᱼᱟ᱾ ᱢᱮᱱᱠᱷᱟᱱ ᱚᱱᱠᱟ ᱵᱟᱵᱚᱱ ᱠᱟᱹᱢᱤᱭᱟ, ᱚᱱᱠᱟ ᱫᱚ ᱵᱟᱵᱚᱱ ᱠᱟᱹᱢᱤᱭᱟ᱾ ᱟᱵᱚ ᱵᱚᱱ ᱧᱩ ᱴᱟᱧᱪᱮᱱ ᱜᱮ ᱚᱲᱟᱜ ᱨᱮᱜᱮ, ᱟᱨ ᱡᱟᱛᱨᱟ ᱧᱮᱧᱮᱞ ᱵᱚᱱ ᱪᱟᱞᱟᱣᱮᱱ ᱜᱮ᱾ ᱡᱟᱛᱨᱟ ᱦᱚᱸ ᱵᱟᱝ ᱵᱚᱱ ᱧᱮᱞᱟ, ᱠᱷᱟᱹᱞᱤ ᱵᱚᱱ ᱫᱟᱬᱟ ᱵᱟᱲᱟᱭᱟ᱾ ᱡᱩᱫᱤ ᱡᱟᱛᱨᱟ ᱧᱮᱞ ᱵᱷᱤᱛᱨᱤ ᱨᱮᱵᱚᱱ ᱵᱚᱞᱚ ᱠᱚᱜᱼᱟ, ᱛᱚᱵᱮ ᱵᱟᱹᱲᱤᱡ ᱵᱟᱝ ᱦᱩᱭᱩᱜᱼᱟ ᱟᱨ ᱱᱟᱦᱟᱪᱟᱨ ᱦᱚᱸ ᱵᱟᱝ ᱦᱩᱭᱩᱜᱼᱟ᱾ ᱱᱤᱴ ᱮᱱᱰ ᱠᱞᱤᱱ ᱜᱮᱭᱟ᱾ ᱢᱮᱱᱠᱷᱟᱱ ᱜᱟᱛᱮ ᱠᱚ, ᱡᱩᱫᱤ ᱟᱵᱚ ᱡᱟᱛᱨᱟ ᱧᱮᱞ ᱵᱚᱱ ᱥᱮᱱ ᱠᱟᱱᱟ ᱟᱨ ᱵᱟᱦᱨᱮ ᱨᱮ ᱫᱩᱲᱩᱵ ᱠᱟᱛᱮ ᱦᱟᱺᱰᱤ ᱯᱟᱹᱨᱣᱟᱹ ᱵᱚᱱ ᱧᱩ ᱵᱟᱲᱟᱭᱟ, ᱦᱟᱱᱛᱮ ᱱᱟᱛᱮ ᱧᱩᱛᱟᱹᱛ ᱠᱚᱥᱮᱫ ᱵᱚᱱ ᱫᱟᱬᱟ ᱵᱟᱲᱟᱭᱟ, ᱛᱚᱵᱮ ᱫᱚ ᱚᱴᱳᱢᱮᱴᱤᱠ ᱜᱮᱭᱟ ᱱᱚᱣᱟ ᱱᱟᱦᱟᱪᱟᱨ ᱫᱚ ᱟᱵᱚ ᱨᱮᱱ ᱵᱟᱹᱦᱩ ᱵᱤᱴᱤ ᱥᱟᱞᱟᱜ ᱦᱩᱭᱩᱜ ᱜᱮᱭᱟ᱾ ᱡᱟᱦᱟᱸᱭ ᱜᱤᱫᱽᱨᱟᱹ ᱠᱚᱫᱚ ᱱᱚᱝᱠᱟ ᱦᱚᱸᱠᱚ ᱠᱟᱹᱢᱤᱭᱮᱫᱟ, ᱟᱡ ᱨᱮᱱ ᱜᱟᱛᱮ ᱠᱩᱲᱤ ᱥᱮ ᱜᱟᱛᱮ ᱠᱚᱲᱟ ᱥᱟᱶᱛᱮ ᱪᱟᱞᱟᱣ ᱠᱟᱱᱟ, ᱦᱟᱱᱛᱮ ᱧᱩᱛ ᱥᱮᱫ ᱨᱮ ᱫᱩᱲᱩᱵ ᱟᱠᱟᱱᱟᱭ, ᱜᱟᱞᱢᱟᱨᱟᱜ ᱠᱟᱱᱟᱭ, ᱪᱮᱫ ᱮ ᱪᱮᱠᱟᱭᱮᱫᱟ ᱵᱟᱭ ᱪᱮᱠᱟᱭᱮᱫᱟ᱾ ᱢᱮᱱᱠᱷᱟᱱ ᱠᱤᱪᱷᱩ ᱜᱟᱱ ᱵᱚᱫᱢᱟᱥ ᱠᱚᱲᱟ ᱠᱚᱦᱚᱸ ᱠᱚ ᱟᱹᱪᱩᱨ ᱵᱟᱲᱟᱭ ᱛᱟᱦᱮᱱᱟ᱾ ᱟᱨ ᱟᱹᱪᱩᱨ ᱵᱟᱲᱟᱭᱟᱠᱚ, ᱩᱱᱠᱩ ᱫᱚ ᱛᱟᱠ ᱨᱮᱠᱚ ᱛᱟᱦᱮᱱᱟ, ᱚᱠᱚᱭᱴᱟᱜ ᱚᱠᱟ ᱥᱮᱫ ᱠᱚ ᱪᱟᱞᱟᱜ ᱠᱟᱱᱟ ᱢᱮᱱᱛᱮ᱾ ᱚᱱᱟ ᱛᱟᱠ ᱨᱮᱜᱮ ᱩᱱᱠᱩ ᱡᱚᱠᱷᱚᱱ ᱠᱚ ᱧᱮᱞ ᱧᱟᱢ ᱠᱚᱣᱟ, ᱛᱚᱵᱮ ᱩᱱᱠᱩ ᱫᱚᱠᱚ ᱯᱮᱪᱷᱟ ᱤᱫᱤ ᱠᱚᱣᱟ᱾ ᱟᱨ ᱯᱮᱪᱷᱟ ᱯᱮᱪᱷᱟ ᱛᱮ ᱩᱱᱠᱤᱱ ᱡᱩᱫᱤ ᱥᱟᱺᱜᱤᱧ ᱨᱮᱠᱤᱱ ᱪᱟᱞᱟᱣᱱᱟ, ᱛᱚ ᱚᱱᱛᱮ ᱨᱮᱜᱮ ᱩᱱᱤ ᱫᱚᱠᱚ ᱥᱟᱵ ᱠᱮᱫᱮ ᱜᱮ᱾ ᱠᱚᱲᱟ ᱫᱚᱭ ᱫᱟᱹᱲ ᱜᱮᱭᱟ, ᱱᱚᱣᱟ ᱢᱟ ᱚᱴᱳᱢᱮᱴᱤᱠ, ᱵᱚᱛᱚᱨ ᱛᱮ ᱩᱱᱤ ᱫᱚᱭ ᱧᱤᱨ ᱵᱟᱹᱜᱤᱭᱟᱫᱮ ᱜᱮ ᱠᱩᱲᱤ ᱜᱤᱫᱽᱨᱟᱹ᱾ ᱛᱟᱦᱟᱸ ᱱᱚᱛᱮ ᱫᱚ ᱛᱤᱱᱟᱹᱜ ᱠᱚ ᱥᱮᱱ ᱠᱟᱱᱟ, 10ᱴᱤ, 20ᱴᱤ, ᱡᱟᱦᱟᱸ ᱛᱤᱱᱟᱹᱜ ᱜᱮ ᱥᱚᱸᱜᱮ ᱢᱮᱱᱟᱜ ᱠᱚ ᱩᱱᱠᱩ ᱵᱚᱫᱢᱟᱥ, ᱩᱱᱠᱩ ᱫᱚ ᱟᱠᱚᱣᱟᱜ ᱨᱩᱯ ᱨᱮᱠᱚ ᱦᱤᱡᱩᱜᱼᱟ᱾ ᱟᱫᱚ ᱚᱱᱮ ᱱᱟᱦᱟᱪᱟᱨ ᱠᱚ ᱫᱷᱩᱨᱟᱹᱜᱼᱟ ᱟᱨ ᱱᱟᱦᱟᱪᱟᱨ ᱠᱟᱛᱮ ᱠᱚ ᱜᱚᱡ ᱦᱚᱸᱠᱚ ᱜᱚᱡᱮᱫ ᱠᱚᱣᱟ᱾ ᱟᱫᱚ ᱱᱚᱜᱼᱚᱭ ᱱᱚᱝᱠᱟᱛᱮ ᱟᱵᱚᱣᱟᱜ ᱥᱚᱢᱟᱡᱽ ᱫᱚ ᱮᱠᱫᱚᱢ ᱵᱚᱠᱚᱞ ᱵᱚᱰᱮ ᱪᱟᱵᱟᱣ ᱠᱟᱱᱟ ᱟᱨ ᱟᱹᱰᱤ ᱵᱟᱹᱲᱤᱡ ᱦᱩᱭᱩᱜ ᱠᱟᱱᱟ᱾ ᱟᱫᱚ ᱱᱚᱝᱠᱟᱱᱟᱜ ᱜᱷᱚᱴᱚᱱᱟ ᱠᱚ ᱠᱷᱚᱱ ᱵᱟᱧᱪᱟᱣ ᱛᱟᱦᱮᱱ ᱞᱟᱹᱜᱤᱫ ᱫᱚ ᱡᱟᱛᱨᱟ ᱴᱟᱺᱰᱤ ᱛᱮ ᱵᱟᱝ ᱪᱟᱞᱟᱜ ᱡᱟᱹᱨᱩᱲᱟ᱾ ᱟᱨ ᱡᱟᱛᱨᱟ ᱴᱟᱺᱰᱤᱢ ᱪᱟᱞᱟᱣᱮᱱ ᱠᱷᱟᱱ ᱥᱤᱫᱷᱟᱹ ᱟᱢ ᱫᱚ ᱡᱟᱛᱨᱟ ᱧᱮᱞ ᱢᱮ, ᱟᱨ ᱥᱮᱛᱟᱜᱚᱜ ᱩᱱ ᱨᱮᱜᱮ ᱩᱰᱩᱠᱚᱜ ᱢᱮ᱾ ᱟᱨ ᱫᱟᱬᱟ ᱵᱟᱲᱟᱭ ᱠᱷᱟᱱ ᱫᱚ ᱢᱟᱨᱥᱟᱞ ᱨᱮᱜᱮ ᱫᱟᱬᱟᱭ ᱢᱮ, ᱧᱩᱛ ᱥᱮᱱ ᱫᱚ ᱟᱞᱚᱢ ᱪᱟᱞᱟᱜᱼᱟ᱾ ᱱᱚᱜᱼᱚᱭ ᱱᱚᱣᱟ ᱜᱮ ᱤᱧᱟᱹᱜ ᱥᱟᱡᱮᱥᱚᱱ ᱫᱚ ᱠᱟᱱᱟ᱾ ᱟᱨ ᱱᱚᱝᱠᱟ ᱡᱩᱫᱤ ᱵᱚᱱ ᱠᱚᱨᱟᱣ ᱛᱟᱦᱮᱱᱟ, ᱛᱚᱵᱮ ᱫᱚ ᱠᱷᱟᱹᱴᱤ ᱜᱮ ᱟᱵᱚ ᱥᱟᱞᱟᱜ ᱪᱮᱫ ᱱᱩᱠᱥᱟᱱ ᱦᱚᱸ ᱵᱟᱝ ᱦᱩᱭᱩᱜᱼᱟ, ᱪᱮᱫ ᱱᱟᱦᱟᱪᱟᱨ ᱦᱚᱸ ᱵᱟᱝ ᱦᱩᱭᱩᱜᱼᱟ᱾ ᱟᱨ ᱵᱟᱝᱠᱷᱟᱱ ᱫᱚ ᱱᱟᱦᱟᱪᱟᱨ ᱫᱚ ᱡᱟᱛᱨᱟ ᱧᱮᱞᱮ ᱪᱟᱞᱟᱜ ᱪᱟᱦᱮ ᱵᱟᱭ ᱪᱟᱞᱟᱜ, ᱡᱟᱦᱟᱸᱭ ᱵᱚᱫᱢᱟᱥᱮ ᱡᱩᱫᱤᱭᱮ ᱢᱮᱱ ᱠᱮᱫᱟᱭ ᱱᱟᱦᱟᱪᱟᱨ ᱞᱟᱹᱜᱤᱫ ᱛᱮ, ᱛᱚ ᱩᱱᱤ ᱫᱚᱭ ᱱᱟᱦᱟᱪᱟᱨ ᱜᱮᱭᱟ᱾ ᱟᱫᱚ ᱟᱯᱱᱟᱨ ᱛᱮᱜᱮ ᱥᱩᱨᱚᱠᱥᱤᱛ ᱛᱟᱦᱮᱱ ᱞᱟᱹᱜᱤᱫ ᱠᱩᱨᱩᱢᱩᱴᱩᱭ ᱛᱟᱵᱚᱱ ᱯᱮ᱾ ᱛᱮᱦᱮᱧ ᱟᱵᱚᱣᱟᱜ ᱥᱟᱱᱛᱟᱞ ᱟᱹᱫᱤᱵᱟᱹᱥᱤ ᱥᱚᱢᱟᱡᱽ ᱟᱹᱰᱤ ᱞᱟᱛᱟᱨ ᱪᱟᱞᱟᱜ ᱠᱟᱱ ᱛᱟᱵᱚᱱᱟ᱾ ᱦᱟᱺᱰᱤ ᱯᱟᱹᱨᱣᱟᱹ ᱨᱮ ᱟᱵᱚᱨᱮᱱ ᱱᱮᱠᱥᱴ ᱡᱮᱱᱟᱨᱮᱥᱚᱱ ᱥᱮ ᱟᱜᱽᱞᱟ ᱯᱤᱲᱦᱤ, ᱟᱵᱚᱨᱮᱱ ᱡᱟᱦᱟᱸᱭ ᱠᱚ ᱦᱤᱡᱩᱜ ᱠᱟᱱᱟ ᱜᱤᱫᱟᱹᱨ ᱠᱚ, ᱩᱱᱠᱩ ᱟᱹᱰᱤ ᱡᱟᱹᱥᱛᱤ ᱱᱟᱥᱟ ᱠᱚ ᱤᱭᱩᱡᱮᱫ ᱛᱟᱵᱚᱱᱟ᱾ ᱟᱫᱚ ᱟᱵᱚ ᱡᱷᱟᱲᱠᱷᱚᱸᱰ ᱨᱮᱜᱮ ᱵᱤᱥᱮᱥ ᱠᱟᱛᱮ ᱱᱚᱣᱟ ᱱᱟᱥᱟ ᱡᱩᱫᱤ ᱵᱚᱱᱫᱚ ᱞᱮᱱᱠᱷᱟᱱ, ᱛᱚᱵᱮ ᱫᱚ ᱠᱩᱪ ᱠᱩᱪ ᱫᱚ ᱴᱷᱤᱠᱚᱜᱼᱟ᱾ ᱟᱨ ᱱᱚᱣᱟ ᱵᱚᱱᱫᱚᱭ ᱞᱟᱹᱜᱤᱫ ᱫᱚ ᱟᱯᱱᱟᱨ ᱛᱮᱜᱮ ᱵᱚᱱᱫᱚ ᱦᱩᱭᱩᱜᱼᱟ᱾ ᱡᱟᱦᱟᱸᱭ ᱦᱟᱺᱰᱤ ᱵᱚᱱ ᱧᱩᱭᱮᱫ ᱠᱟᱱᱟ, ᱟᱢ ᱛᱮᱜᱮ ᱦᱩᱫᱤᱥ ᱢᱮ, ᱤᱧ ᱫᱚ ᱦᱟᱺᱰᱤ ᱧᱩᱧ ᱵᱚᱱᱫᱚᱭᱟ, ᱛᱚ ᱠᱷᱟᱹᱴᱤ ᱜᱮᱭᱟ, ᱥᱟᱱᱟᱢ ᱦᱚᱲ ᱠᱚ ᱵᱟᱹᱜᱤᱭᱟ᱾ ᱟᱨ ᱫᱚᱦᱚ ᱦᱚᱲ ᱦᱚᱸ ᱵᱟᱝ ᱟᱹᱠᱷᱨᱤᱧᱚᱜ ᱛᱟᱭ ᱠᱷᱟᱡ ᱫᱚ ᱪᱤᱠᱟᱹᱭᱟᱭ? ᱩᱱᱤ ᱦᱚᱸ ᱫᱚᱦᱚ ᱵᱚᱱᱫᱚ ᱦᱩᱭᱩᱜ ᱛᱟᱭᱟ᱾ ᱟᱫᱚ ᱱᱚᱜᱼᱚᱭ ᱱᱚᱝᱠᱟ ᱦᱩᱭᱩᱜ ᱠᱟᱱᱟ᱾ ᱟᱨ ᱱᱚᱝᱠᱟ ᱞᱮᱠᱟᱛᱮ ᱟᱵᱚ ᱫᱚ ᱵᱟᱵᱚᱱ ᱵᱟᱹᱜᱤ ᱠᱷᱟᱡ ᱫᱚ ᱱᱚᱝᱠᱟ ᱜᱮ ᱟᱵᱚᱣᱟᱜ ᱥᱚᱢᱟᱡᱽ ᱫᱚ ᱜᱮᱞᱚᱜ ᱛᱟᱵᱚᱱᱟ᱾ ᱱᱤᱛᱚᱜ ᱟᱵᱚ ᱵᱚᱱ ᱧᱮᱞ ᱮᱫᱟ ᱟᱥᱟᱢ ᱨᱮᱭᱟᱜ ᱥᱚᱢᱟᱪᱟᱨ ᱥᱳᱥᱟᱞ ᱢᱤᱰᱤᱭᱟ ᱨᱮ ᱟᱹᱰᱤ ᱡᱳᱨ ᱵᱷᱟᱭᱨᱟᱞᱚᱜ ᱠᱟᱱᱟ᱾ ᱟᱥᱟᱢ ᱨᱮ ᱟᱵᱚᱨᱮᱱ ᱟᱹᱫᱤᱵᱟᱹᱥᱤ ᱥᱟᱱᱛᱟᱞ ᱠᱚ ᱟᱨ ᱵᱳᱰᱳ, ᱩᱱᱠᱩ ᱵᱳᱰᱳ ᱡᱟᱹᱛᱤ ᱥᱟᱱᱛᱟᱞ ᱠᱚ ᱥᱟᱶ ᱡᱟᱦᱟᱸ ᱞᱟᱹᱲᱦᱟᱹᱭ ᱛᱟᱯᱟᱢ ᱦᱩᱭᱮᱱ, ᱚᱱᱟ ᱰᱟᱝᱨᱟ ᱠᱩᱢᱵᱽᱲᱩ ᱢᱮᱱᱛᱮ, ᱛᱚ ᱚᱸᱰᱮ ᱜᱚᱡ ᱜᱚᱯᱚᱡ ᱦᱩᱭᱮᱱᱟ᱾ ᱟᱨ ᱜᱚᱡ ᱜᱚᱯᱚᱡ ᱦᱩᱭ ᱛᱟᱭᱚᱢ ᱦᱚᱸ ᱵᱟᱝ ᱥᱟᱱᱛᱤ ᱞᱮᱱᱟ᱾ ᱯᱩᱨᱟᱹ ᱚᱲᱟᱜ ᱠᱚᱠᱚ ᱡᱮᱨᱮᱫ ᱜᱤᱰᱤ ᱠᱟᱜ ᱛᱟᱠᱚᱣᱟ ᱟᱵᱚ ᱥᱟᱱᱛᱟᱞ ᱵᱚᱭᱦᱟ ᱠᱚᱣᱟᱜ᱾ ᱟᱫᱚ ᱜᱟᱛᱮ ᱠᱚ, ᱱᱚᱜᱼᱚᱭ ᱱᱚᱝᱠᱟ ᱟᱵᱚ ᱥᱟᱱᱛᱟᱞ ᱠᱚᱱᱛᱟᱞ ᱥᱟᱱᱛᱟᱞ ᱨᱮ ᱚᱱᱟ ᱠᱟᱨᱚᱱ ᱛᱮᱜᱮ ᱱᱩᱱᱟᱹᱜ ᱟᱸᱴ ᱟᱵᱚ ᱛᱟᱞᱟᱨᱮ ᱱᱟᱦᱟᱪᱟᱨ ᱫᱚ ᱦᱩᱭᱩᱜ ᱠᱟᱱᱟ᱾ ᱟᱫᱚ ᱱᱟᱦᱟᱪᱟᱨ ᱠᱷᱚᱱ ᱵᱟᱧᱪᱟᱜ ᱞᱟᱹᱜᱤᱫ ᱛᱮᱫᱚ ᱢᱤᱫᱴᱮᱱ ᱜᱮ ᱩᱯᱟᱹᱭ ᱢᱮᱱᱟᱜᱼᱟ᱾ ᱟᱵᱚ ᱥᱟᱱᱛᱟᱞ ᱡᱟᱹᱛᱤ, ᱟᱹᱫᱤᱵᱟᱹᱥᱤ ᱥᱟᱱᱛᱟᱞ ᱛᱤᱱᱟᱹᱜ ᱢᱮᱱᱟᱜ ᱵᱚᱱᱟ, ᱡᱟᱦᱟᱸᱴᱟᱜ ᱫᱷᱚᱨᱚᱢ ᱜᱮᱵᱚᱱ ᱢᱟᱱᱟᱣᱮᱫ ᱠᱟᱱ, ᱟᱵᱚ ᱫᱚ ᱢᱤᱫ ᱢᱚᱛ ᱛᱟᱦᱮᱱ ᱦᱩᱭᱩᱜ ᱛᱟᱵᱚᱱᱟ᱾ ᱤᱧᱟᱹᱜ ᱢᱮᱱ ᱦᱤᱥᱟᱹᱵ ᱫᱚ ᱛᱚᱵᱮ ᱜᱮ ᱟᱵᱚ ᱞᱟᱹᱲᱦᱟᱹᱭ ᱛᱟᱯᱟᱢ ᱠᱷᱚᱱ ᱵᱚᱱ ᱵᱟᱧᱪᱟᱣ ᱫᱟᱲᱮᱭᱟᱜᱼᱟ᱾ ᱟᱨ ᱵᱟᱠᱷᱟᱱ ᱟᱵᱚ ᱵᱚᱱ ᱵᱟᱲᱟᱭ ᱜᱮᱭᱟ, ᱱᱤᱛᱚᱜ ᱱᱚᱣᱟ ᱟᱵᱚ ᱡᱷᱟᱲᱠᱷᱚᱸᱰ ᱨᱟᱡᱽ ᱨᱮ ᱟᱭᱢᱟ ᱫᱷᱚᱨᱚᱢ ᱠᱚ ᱢᱟᱱᱟᱣᱮᱫ ᱠᱟᱱᱟ᱾ ᱟᱨ ᱫᱷᱚᱨᱚᱢ ᱨᱮ ᱡᱩᱫᱤ ᱵᱚᱱ ᱦᱟᱹᱴᱤᱧᱚᱜᱼᱟ, ᱛᱚᱵᱮ ᱟᱵᱚ ᱟᱹᱫᱤᱵᱟᱹᱥᱤ ᱥᱮ ᱥᱟᱱᱛᱟᱞ ᱠᱚᱫᱚ ᱢᱤᱫᱴᱮᱱ ᱦᱚᱸ ᱵᱟᱠᱚ ᱥᱟᱨᱮᱡᱚᱜ ᱛᱟᱵᱚᱱᱟ᱾ ᱟᱫᱚ ᱵᱚᱭᱦᱟ ᱠᱚ, ᱟᱯᱮ ᱱᱚᱣᱟ ᱞᱟᱭᱤᱵᱷ ᱥᱮᱥᱚᱱ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱮᱫ ᱠᱟᱱ ᱛᱟᱵᱚᱱᱟ, ᱠᱚᱢᱮᱱᱴ ᱵᱚᱠᱥ ᱨᱮᱫᱚ ᱡᱟᱹᱨᱩᱲ ᱞᱟᱹᱭ ᱛᱟᱵᱚᱱ ᱯᱮ᱾ ᱮᱱᱛᱮ ᱟᱯᱮᱭᱟᱜ ᱠᱚᱢᱮᱱᱴ ᱤᱱᱛᱮᱡᱟᱨ ᱨᱮᱜᱮ ᱤᱧ ᱦᱚᱸ ᱢᱤᱱᱟᱹᱧᱟ ᱞᱟᱭᱤᱵᱷ ᱨᱮ᱾ ᱟᱨ ᱡᱩᱫᱤ ᱟᱯᱮ ᱠᱚᱢᱮᱱᱴ ᱵᱟᱯᱮ ᱠᱚᱢᱮᱱᱴ ᱵᱟᱲᱟᱭ ᱠᱷᱟᱱ ᱫᱚ, ᱛᱚᱵᱮ ᱤᱧ ᱦᱚᱸ ᱮᱱᱛᱮ ᱢᱟᱡᱟ ᱵᱟᱹᱧ ᱟᱴᱠᱟᱨᱟ, ᱢᱚᱡᱽ ᱵᱟᱹᱧ ᱟᱴᱠᱟᱨᱟ᱾ ᱟᱨ ᱞᱟᱦᱟ ᱥᱮᱫ ᱤᱧ ᱪᱮᱫ ᱤᱧ ᱨᱚᱲᱟ, ᱚᱱᱟ ᱦᱚᱸ ᱵᱟᱹᱧ ᱫᱤᱥᱟᱹᱭᱟ᱾ ᱟᱫᱚ ᱟᱯᱮ ᱡᱟᱦᱟᱱᱟᱜ ᱠᱚ ᱠᱩᱠᱞᱤ ᱠᱚ ᱢᱮᱱᱟᱜ ᱠᱷᱟᱱ, ᱚᱱᱟ ᱦᱚᱸ ᱠᱚᱢᱮᱱᱴ ᱛᱟᱵᱚᱱ ᱯᱮ᱾ ᱟᱨ ᱵᱷᱟᱞᱮ ᱜᱤᱧ ᱠᱩᱨᱩᱢᱩᱴᱩᱭᱟᱹᱧ ᱵᱟᱰᱟᱭ ᱦᱚᱪᱚ ᱯᱮᱭᱟ, ᱛᱤᱱᱟᱹᱜ ᱡᱟᱱᱠᱟᱨᱤ ᱞᱮᱠᱟᱛᱤᱧ ᱦᱮᱡ ᱟᱠᱟᱱᱟ᱾ ᱠᱩᱨᱩᱢᱩᱴᱩᱭᱟᱹᱧ ᱵᱟᱹᱲᱦᱤᱭᱟᱹ ᱵᱟᱹᱲᱦᱤᱭᱟᱹ ᱠᱷᱚᱵᱚᱨ ᱠᱚ ᱥᱮ ᱵᱟᱹᱲᱦᱤᱭᱟᱹ ᱵᱟᱹᱲᱦᱤᱭᱟᱹ ᱠᱟᱛᱷᱟ ᱠᱚᱧ ᱞᱟᱹᱭ ᱨᱮᱭᱟᱜ᱾ ᱟᱨ ᱟᱵᱚᱨᱮᱱ ᱠᱩᱲᱤ ᱜᱤᱫᱽᱨᱟᱹ ᱟᱵᱚ ᱵᱚᱱ ᱧᱮᱞᱮᱫ ᱠᱚᱣᱟ ᱵᱟᱝᱜᱟᱞ ᱥᱮᱫ ᱡᱟᱹᱥᱛᱤ ᱠᱟᱭᱛᱮ, ᱚᱠᱟ ᱞᱮᱠᱟ ᱩᱱᱠᱩ ᱫᱚ ᱪᱷᱟᱹᱯᱨᱤ ᱰᱟᱱᱥ, ᱪᱷᱟᱹᱯᱨᱤ ᱮᱱᱮᱡ ᱠᱚ ᱢᱮᱛᱟᱣ ᱠᱚᱣᱟ, ᱞᱚᱥᱚᱫ ᱠᱚᱨᱮ ᱠᱚ ᱜᱩᱲᱫᱟᱹᱝ ᱵᱟᱲᱟᱭᱟ, ᱦᱟᱺᱰᱤ ᱯᱟᱹᱨᱣᱟᱹ ᱠᱚ ᱧᱩ ᱠᱟᱜᱼᱟ᱾ ᱟᱫᱚ ᱱᱩᱠᱩ ᱦᱚᱸ ᱢᱤᱫᱴᱮᱱ ᱢᱟᱱᱮ ᱥᱚᱢᱟᱡᱽ ᱨᱮ ᱟᱹᱰᱤ ᱜᱟᱱᱫᱟᱹᱜᱤ ᱠᱚ ᱯᱟᱥᱱᱟᱣᱮᱫ ᱠᱟᱱᱟ ᱥᱮ ᱠᱚ ᱯᱷᱟᱭᱞᱟᱣᱮᱫ ᱠᱟᱱᱟ᱾ ᱩᱱᱠᱩ ᱫᱚ ᱟᱠᱚ ᱵᱷᱟᱭᱨᱟᱞᱚᱜ ᱪᱟᱠᱠᱟᱨ ᱛᱮ ᱟᱹᱰᱤ ᱵᱟᱹᱲᱤᱡ ᱵᱟᱹᱲᱤᱡ ᱠᱚ ᱠᱟᱹᱢᱤᱭᱮᱫ ᱠᱟᱱᱟ᱾ ᱟᱨ ᱱᱚᱝᱠᱟ ᱵᱟᱹᱲᱤᱡ ᱠᱚ ᱠᱟᱹᱢᱤᱭᱮᱫᱟ ᱡᱮ ᱢᱮᱱᱛᱮ ᱟᱨ ᱪᱮᱫ ᱮᱢ ᱢᱮᱱᱟ, ᱮᱠᱟᱞᱛᱮ ᱢᱟᱱᱮ ᱥᱚᱢᱟᱡᱽ ᱠᱷᱚᱱ ᱵᱟᱦᱨᱮ ᱜᱮᱠᱚ ᱠᱟᱹᱢᱤᱭᱮᱫᱟ᱾ ᱟᱫᱚ ᱱᱚᱝᱠᱟ ᱫᱚ ᱡᱩᱣᱟᱹᱱ ᱠᱚ ᱵᱟᱝ ᱠᱟᱹᱢᱤ ᱡᱟᱹᱨᱩᱲ ᱠᱟᱱᱟ᱾ ᱟᱯᱮ ᱛᱷᱚᱲᱟ ᱜᱟᱱ ᱦᱩᱫᱤᱥ ᱛᱟᱵᱚᱱ ᱯᱮ, ᱱᱚᱣᱟ ᱵᱷᱚᱵᱤᱥ ᱨᱮ ᱟᱵᱚᱣᱟᱜ ᱱᱚᱣᱟ ᱵᱷᱟᱨᱚᱛ ᱫᱤᱥᱚᱢ ᱪᱮᱫ ᱦᱩᱭ ᱫᱟᱲᱮᱭᱟᱜᱼᱟ ᱢᱮᱱᱛᱮ᱾ ᱟᱨ ᱱᱚᱝᱠᱟ ᱪᱷᱟᱹᱯᱨᱤ ᱪᱷᱟᱯᱨᱟᱜᱤᱨᱤ ᱠᱟᱛᱮ ᱫᱚ ᱟᱵᱚᱣᱟᱜ ᱵᱟᱝ ᱫᱚ ᱥᱚᱢᱟᱡᱽ, ᱵᱟᱝ ᱫᱚ ᱜᱷᱟᱨᱚᱸᱡᱽ ᱯᱚᱨᱤᱵᱟᱨ ᱵᱮᱥ ᱠᱚ ᱢᱮᱛᱟᱣ ᱛᱟᱵᱚᱱᱟ, ᱵᱟᱝ ᱫᱚ ᱪᱮᱫ ᱠᱚ ᱢᱮᱱᱟ᱾ ᱟᱫᱚ ᱱᱚᱝᱠᱟ ᱫᱚ ᱵᱟᱝ ᱦᱩᱭᱩᱜ ᱫᱚᱨᱠᱟᱨ᱾ ᱟᱵᱚ ᱵᱟᱹᱲᱤᱡ ᱵᱚᱱ ᱠᱟᱹᱢᱤᱭᱮᱫ ᱠᱷᱟᱱ ᱚᱱᱟ ᱠᱷᱚᱡ ᱵᱚᱱ ᱵᱟᱹᱜᱤᱭᱟᱜ ᱢᱟ, ᱵᱟᱹᱲᱤᱡ ᱠᱟᱹᱢᱤ ᱠᱚᱵᱚᱱ ᱵᱟᱹᱜᱤᱭᱟᱜ ᱢᱟ, ᱟᱨ ᱱᱚᱝᱠᱟ ᱞᱮᱠᱟᱛᱮ ᱟᱵᱚ ᱫᱚ ᱵᱷᱟᱜᱮ ᱠᱟᱹᱢᱤ ᱥᱮᱫ ᱵᱚᱱ ᱠᱩᱨᱩᱢᱩᱴᱩᱭ ᱢᱟ᱾ ᱡᱟᱛᱨᱟ ᱯᱟᱛᱟ ᱦᱟᱱᱛᱮ ᱱᱟᱛᱮ ᱟᱹᱣᱲᱤ ᱪᱷᱟᱹᱯᱨᱤ ᱜᱤᱨᱤ ᱵᱟᱵᱚᱱ ᱠᱟᱹᱢᱤ ᱢᱟ᱾ ᱟᱨ ᱟᱵᱚᱣᱟᱜ ᱥᱚᱢᱟᱡᱽ ᱪᱮᱫ ᱞᱮᱠᱟᱛᱮ ᱞᱟᱦᱟ ᱥᱮᱫ ᱨᱟᱠᱟᱵᱚᱜᱼᱟ, ᱟᱵᱚᱣᱟᱜ ᱥᱚᱢᱟᱡᱽ ᱨᱮ ᱪᱮᱫ ᱞᱮᱠᱟᱛᱮ ᱟᱵᱚᱨᱮᱱ ᱥᱚᱢᱟᱡᱽ ᱨᱮᱱ ᱡᱩᱣᱟᱹᱱ ᱠᱩᱲᱤ ᱠᱚᱲᱟ ᱠᱚ ᱨᱳᱡᱽᱜᱟᱨ ᱠᱚ ᱧᱟᱢᱟ, 2 ᱴᱟᱠᱟ ᱠᱚ ᱠᱟᱹᱢᱤᱭᱟ, ᱚᱱᱠᱟᱱᱟᱜ ᱯᱚᱱᱛᱷᱟ ᱠᱚᱵᱚᱱ ᱯᱚᱱᱛᱷᱟᱭ ᱢᱟ᱾ ᱛᱚᱵᱮ ᱜᱟᱛᱮ ᱠᱚ, ᱟᱵᱚ ᱛᱮᱦᱮᱧᱟᱜ ᱱᱚᱣᱟ ᱵᱷᱤᱰᱤᱭᱳ ᱨᱮ ᱥᱮ ᱱᱚᱣᱟ ᱞᱟᱭᱤᱵᱷ ᱥᱮᱥᱚᱱ ᱨᱮ ᱟᱹᱰᱤᱜᱟᱱ ᱠᱷᱚᱵᱚᱨ ᱠᱚᱦᱚᱸ ᱵᱚᱱ ᱵᱟᱲᱟᱭ ᱠᱮᱫᱟ᱾ ᱟᱨ ᱵᱤᱥᱮᱥ ᱠᱟᱛᱮ ᱟᱵᱚ ᱡᱷᱟᱲᱠᱷᱚᱸᱰ ᱨᱮ ᱜᱤᱨᱤᱰᱤ ᱡᱮᱞᱟ ᱨᱮ ᱡᱟᱦᱟᱸ ᱱᱟᱦᱟᱪᱟᱨ ᱠᱚ ᱦᱩᱭ ᱠᱟᱱ, ᱱᱚᱣᱟ ᱠᱚ ᱵᱟᱠᱷᱨᱟ ᱦᱚᱸ ᱠᱩᱨᱩᱢᱩᱴᱩ ᱠᱮᱫ ᱛᱟᱵᱚᱱᱟᱹᱧ᱾ ᱛᱤᱱᱟᱹᱜ ᱤᱧ ᱯᱷᱳᱱ ᱯᱷᱟᱱ ᱠᱟᱛᱮ ᱤᱧ ᱵᱟᱲᱟᱭ ᱞᱮᱫ, ᱚᱱᱟ ᱠᱚᱧ ᱞᱟᱹᱭ ᱥᱚᱫᱚᱨ ᱠᱮᱫ ᱛᱟᱵᱚᱱᱟ᱾ ᱥᱟᱹᱨᱤᱜᱮ ᱱᱚᱣᱟ ᱜᱷᱚᱴᱚᱱᱟ ᱫᱚ ᱜᱷᱚᱴᱟᱣ ᱟᱠᱟᱱ ᱜᱮᱭᱟ᱾ ᱟᱨ ᱱᱚᱣᱟ ᱜᱷᱚᱴᱚᱱᱟ ᱨᱮ ᱵᱟᱨᱭᱟ ᱠᱚ ᱞᱟᱹᱭᱮᱫ ᱠᱤᱱᱟᱹ, ᱠᱩᱲᱤ ᱜᱤᱫᱽᱨᱟᱹ ᱠᱚ ᱱᱟᱦᱟᱪᱟᱨ ᱠᱟᱜ ᱠᱤᱱᱟᱹ, ᱟᱨ 10-12ᱴᱤ ᱠᱚᱲᱟ ᱢᱮᱥᱟᱞ ᱠᱟᱛᱮ᱾ ᱟᱫᱚ ᱱᱚᱜᱼᱚᱭ ᱱᱚᱝᱠᱟ ᱦᱩᱭᱩᱜ ᱠᱟᱱᱟ ᱟᱵᱚᱣᱟᱜ ᱥᱚᱢᱟᱡᱽ ᱨᱮ, ᱟᱵᱚᱨᱮᱱ ᱠᱩᱲᱤ ᱜᱤᱫᱽᱨᱟᱹ ᱠᱚ ᱩᱯᱚᱨ ᱨᱮ᱾ ᱟᱫᱚ ᱱᱚᱣᱟ ᱠᱚᱜᱮ ᱛᱷᱚᱲᱟ ᱫᱷᱮᱭᱟᱱ ᱮᱢᱚᱜ ᱦᱩᱭᱩᱜ ᱛᱟᱵᱚᱱᱟ᱾ ᱟᱨ ᱡᱩᱣᱟᱹᱱ ᱠᱚ ᱱᱚᱣᱟ ᱨᱮ ᱞᱟᱦᱟᱜ ᱦᱩᱭᱩᱜ ᱛᱟᱠᱚᱣᱟ ᱟᱵᱚᱨᱮᱱ᱾ ᱡᱮᱢᱚᱱ ᱡᱩᱣᱟᱹᱱ ᱠᱚᱠᱚ ᱞᱟᱦᱟ ᱞᱮᱱᱠᱷᱟᱱ ᱟᱵᱚᱣᱟᱜ ᱥᱚᱢᱟᱡᱽ ᱞᱟᱦᱟᱱᱛᱤ ᱧᱟᱢᱟ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾